ᱟᱨ ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱮᱱ ᱱᱟᱣᱟ ᱵᱞᱚᱜ ᱛᱮ᱾ ᱟᱨ ᱥᱮᱴᱮᱨ ᱦᱩᱭ ᱠᱟᱱᱟ ᱦᱟᱸᱜ ᱵᱟᱹᱨᱤᱯᱟᱫᱟ᱾ ᱟᱨ ᱵᱩᱴ ᱠᱤᱨᱤᱧ ᱦᱟᱸᱜ ᱤᱧ ᱵᱟᱠᱷᱨᱟ᱾ ᱟᱨ ᱵᱩᱴ ᱠᱚ, ᱨᱟᱱᱤᱝ ᱵᱩᱴ ᱠᱚ ᱵᱟᱹᱱᱩᱜ ᱟᱠᱟᱫ ᱛᱤᱧ ᱛᱮ, ᱟᱫᱚ ᱱᱤᱭᱟᱹ ᱥᱮᱨᱢᱟ ᱫᱚ ᱦᱟᱸᱜ ᱯᱨᱮᱠᱴᱤᱥ ᱩᱰᱩᱠ ᱦᱩᱭᱩᱜ ᱞᱟᱹᱜᱤᱫᱚᱜ᱾ ᱟᱨ ᱥᱯᱳᱨᱴ ᱫᱚᱠᱟᱱ ᱥᱮᱴᱮᱨ ᱩᱛᱟᱹᱨ ᱦᱩᱭ ᱠᱟᱱᱟ᱾ ᱟᱨ ᱚᱱᱠᱟᱱ ᱵᱩᱴ ᱠᱚ ᱧᱮᱞ ᱵᱟᱲᱟ ᱦᱩᱭᱩᱜ ᱠᱟᱱᱟ᱾ ଏଟା ରେଟ୍ କେତେ ଆସିବ ଭାଇ? ସେମ୍ ରେଟ୍ ଆଇବ, 540 ହିଁ ଆଇବ। 540? ମଡ଼େଲ୍ ଖାଲି ଅଲଗା। ଏଇଟା ବି? ଆମରି ପାଖରେ ଖାଲି 540 ପାଇବ, ଅଲଗା ଜାଗାରେ ନେବ 600, 650 ଆଡ଼େ ସବୁ। କେତେ ଦେବ? ଏଇଟା ତ ଆଉ ଟିକେ, ହଁ ଯେ, ଏଇଟା ଛାଡ଼ିବନି ତ ପିଚରେ ଦୌଡ଼ିଲେ? ସେଗାର ବଢ଼ିଆ କ୍ୱାଲିଟି। ସେଗାର ଗୋଟେ ନେବ, 2-2.5 ବର୍ଷ ଆରାମସେ ପିଟି ପିନ୍ଧିବ। ରେଟ୍ଟା। କେତେ ଆସୁଛି କହିଲେ? 540। ᱟᱨ ᱱᱤᱛ ᱫᱚ ᱦᱟᱸᱜ ᱤᱧ ᱵᱚᱞᱚ ᱥᱮᱴᱮᱨ ᱦᱮᱡ ᱟᱠᱟᱱ ᱛᱟᱵᱚᱣᱟ ᱢᱚᱭᱫᱟᱱ ᱛᱮ᱾ ᱟᱨ ᱱᱚᱣᱟ ᱢᱚᱭᱫᱟᱱ ᱫᱚ ᱦᱟᱸᱜ ᱚᱠᱟᱨᱮ ᱟᱯᱮ ᱧᱮᱞ ᱴᱷᱤᱠᱟᱹ ᱫᱟᱲᱮᱭᱟᱜ ᱠᱟᱱᱟ ᱪᱮ ᱵᱟᱝᱟ, ᱞᱟᱹᱭ ᱥᱚᱫᱚᱨ ᱟᱯᱮ ᱠᱟᱱ ᱛᱟᱵᱚᱱ, ᱢᱚᱫᱷᱩᱵᱚᱱ ᱥᱴᱮᱰᱤᱭᱟᱢ ᱠᱟᱱᱟ ᱦᱟᱸᱜ ᱱᱚᱣᱟ ᱫᱚ᱾ ᱟᱨ ᱵᱟᱹᱨᱯᱟᱫᱟ ᱨᱮᱱᱟᱜ ᱢᱚᱫᱷᱩᱵᱚᱱ ᱥᱴᱮᱰᱤᱭᱟᱢ᱾ ᱟᱨ ᱜᱟᱯᱟ ᱠᱷᱚᱱ ᱦᱟᱸᱜ ᱱᱚᱰᱮ ᱴᱩᱨᱱᱟᱢᱮᱱᱴ ᱦᱩᱭᱩᱜᱼᱟ, ᱚᱱᱟ ᱠᱷᱟᱹᱛᱤᱨ ᱪᱟᱹᱞᱩ ᱟᱠᱟᱫ ᱠᱚ ᱥᱟᱡᱟᱣ ᱥᱟᱯᱲᱟᱣ᱾ ᱟᱨ ᱱᱟᱭᱤᱴ 10ᱴᱟ ᱫᱷᱟᱹᱨᱤᱡ ᱦᱩᱭᱩᱜᱼᱟ, 3ᱴᱟ ᱠᱷᱚᱱ 10ᱴᱟ ᱫᱷᱟᱹᱨᱤᱡ ᱦᱩᱭᱩᱜᱼᱟ᱾ ᱜᱟᱯᱟ ᱫᱚ ᱦᱟᱸᱜ 7 ᱛᱟᱹᱨᱤᱠᱷ ᱠᱟᱱᱟ, ᱢᱮᱱᱫᱚ ᱛᱮᱦᱮᱧ ᱧᱤᱫᱟᱹ ᱟᱸᱜᱟ ᱞᱮᱱᱠᱷᱟᱱ ᱜᱟᱯᱟ ᱠᱷᱚᱱ ᱜᱮ ᱦᱟᱸᱜ, ᱜᱟᱯᱟ 3ᱴᱟ ᱠᱷᱚᱱ ᱜᱮ᱾ ᱢᱮᱱ ᱞᱮᱠᱷᱟᱱ ᱛᱮᱦᱮᱧ ᱫᱚ ᱦᱟᱸᱜ 6 ᱛᱟᱹᱨᱤᱠᱷ ᱠᱟᱱᱟ, 6 ᱢᱮᱱᱫᱚ ᱜᱟᱯᱟ 7 ᱛᱟᱹᱨᱤᱠᱷ, ᱟᱨ 3ᱴᱟ ᱠᱷᱚᱱ 10ᱴᱟ ᱫᱷᱟᱹᱵᱤᱡ ᱟᱴᱴᱤ ᱫᱚᱞ ᱠᱚ ᱮᱱᱮᱡᱼᱟ᱾ ᱟᱨ 8 ᱛᱟᱹᱨᱤᱠᱷ ᱫᱚ ᱚᱱᱠᱟᱜᱮ 3ᱴᱟ ᱠᱷᱚᱱ 10ᱴᱟ ᱫᱷᱟᱹᱨᱤᱡ ᱟᱨᱦᱚᱸ ᱟᱴᱴᱤ ᱫᱚᱞ ᱠᱚ ᱮᱱᱮᱡᱼᱟ᱾ ᱟᱨ 9 ᱛᱟᱹᱨᱤᱠᱷ ᱫᱚ ᱦᱟᱸᱜ ᱯᱷᱟᱭᱱᱟᱞ ᱢᱟᱦᱟ ᱠᱟᱱᱟ, ᱢᱟᱱᱮ ᱠᱳᱣᱟᱴᱟᱨ ᱫᱷᱟᱹᱨᱤᱡ ᱜᱮ ᱮᱱᱮᱡ ᱫᱚ ᱦᱩᱭᱩᱜᱼᱟ᱾ ᱟᱨ ᱚᱠᱚᱭ ᱚᱠᱚᱭ ᱫᱚᱞ ᱠᱚ ᱦᱮᱡ ᱟᱠᱟᱱᱟ ᱩᱱᱠᱩ ᱠᱚᱧ ᱞᱟᱹᱭ ᱟᱸᱡᱚᱢ ᱟᱯᱮ ᱛᱟᱵᱚᱱᱟ᱾ ᱜᱩᱞᱤ ᱠᱚ ᱯᱩᱨᱟᱹ ᱠᱚ ᱵᱮᱱᱟᱣ ᱦᱩᱭ ᱪᱟᱵᱟ ᱟᱠᱟᱜᱼᱟ ᱦᱟᱸᱜ᱾ ᱟᱨ ᱱᱚᱰᱮ ᱜᱮ ᱯᱨᱮᱠᱴᱤᱥ ᱞᱮ ᱦᱮᱡ ᱵᱟᱲᱟᱜ ᱛᱟᱦᱮᱸ ᱫᱚ, ᱱᱚᱰᱮ ᱡᱟᱦᱟᱸ ᱯᱩᱨᱱᱤᱢᱟ ᱤᱱᱥᱴᱤᱴᱤᱭᱩᱴ ᱨᱤᱧ ᱛᱟᱦᱮᱸ ᱠᱟᱱ ᱥᱚᱢᱚᱭ ᱨᱮ ᱡᱚᱴᱟᱣ ᱠᱚᱲᱟ ᱠᱚ ᱥᱟᱶ ᱱᱚᱰᱮ ᱜᱮᱞᱮ ᱯᱨᱮᱠᱴᱤᱥ ᱵᱟᱲᱟᱭᱮᱫ ᱛᱟᱦᱮᱸ ᱫᱚ᱾ ᱟᱨ ᱵᱷᱟᱹᱵᱤ ᱠᱮᱜ ᱟᱹᱧ ᱟᱯᱮ ᱠᱚ ᱱᱚᱣᱟ ᱨᱟᱹᱥᱠᱟᱹ ᱠᱷᱚᱵᱚᱨᱤᱧ ᱡᱟᱱᱟᱣ ᱟᱯᱮ ᱛᱟᱵᱚᱣᱟ, ᱡᱟᱦᱟᱸ ᱛᱤᱱᱟᱹᱜ ᱯᱷᱩᱴᱵᱚᱞ ᱨᱩᱥᱤᱠᱟ ᱠᱚ ᱢᱮᱱᱟᱜ ᱯᱮ ᱛᱟᱵᱚᱣᱟ᱾ ᱟᱨ ᱮᱱᱠᱷᱟᱱ ᱟᱸᱡᱚᱢ ᱠᱟᱜ ᱛᱟᱵᱚᱱ ᱯᱮ, ᱜᱟᱯᱟ ᱠᱷᱚᱱ ᱜᱮ ᱦᱟᱸᱜ 7 ᱛᱟᱹᱨᱤᱠᱷ ᱠᱷᱚᱱ ᱜᱮ ᱠᱷᱮᱞᱳᱰ ᱮᱛᱚᱦᱚᱵᱚᱜᱼᱟ ᱱᱚᱰᱮ᱾ ᱟᱨ ᱯᱩᱭᱞᱩ ᱥᱤᱨᱯᱟᱹ ᱢᱮᱱᱟᱜ ᱟᱠᱟᱫᱼᱟ ᱦᱟᱸᱜ 50,000, ᱟᱨ ᱥᱮᱠᱮᱱᱰ ᱥᱤᱨᱯᱟᱹ ᱢᱮᱱᱟᱜ ᱟᱠᱟᱫᱼᱟ 30,000, ᱟᱨ ᱛᱷᱟᱨᱰ ᱯᱷᱳᱨ ᱞᱮᱠᱟ ᱛᱮᱠᱚ ᱫᱚᱦᱚ ᱟᱠᱟᱫᱼᱟ ᱦᱟᱸᱜ 10,000, 10,000᱾ ᱟᱨ ᱮᱱᱴᱨᱤ ᱯᱷᱤ ᱫᱚ ᱱᱟᱦᱟᱜ 3,000 ᱴᱟᱠᱟ᱾ ᱟᱨ ᱱᱩᱠᱩ ᱴᱤᱢ ᱠᱚ ᱦᱟᱸᱜ ᱠᱚ ᱦᱮᱡ ᱥᱮᱴᱮᱨᱚᱜ ᱠᱟᱱ ᱛᱟᱵᱚ᱾ ᱟᱨ ᱛᱚᱵᱮ ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ, ᱦᱤᱡᱩᱜ ᱢᱟᱵᱚ᱾ ᱟᱨ ᱱᱚᱣᱟ ᱵᱟᱨᱤᱯᱚᱫᱟ ᱠᱷᱩᱵ ᱫᱤᱱ ᱯᱚᱨᱮ ᱦᱩᱭᱩᱜ ᱠᱟᱱᱟ ᱦᱟᱸᱜ ᱱᱚᱣᱟ ᱢᱚᱫᱷᱩᱵᱚᱱ ᱥᱴᱮᱰᱤᱭᱟᱢ ᱨᱮ᱾ ᱠᱷᱩᱵ ᱫᱤᱱ ᱯᱚᱨᱮ ᱢᱟᱱᱮ ᱤᱧ ᱴᱷᱤᱠᱟᱹ ᱛᱤᱭᱳᱜ ᱵᱟᱝ ᱦᱩᱭᱩᱜ ᱛᱟᱦᱮᱸ ᱫᱚ, ᱥᱮᱫᱟᱭ ᱥᱮᱫᱟᱭ ᱦᱩᱭᱩᱜ ᱛᱟᱦᱮᱸ ᱫᱚ ᱠᱚ ᱞᱟᱹᱭ ᱵᱟᱲᱟᱭᱟ᱾ ᱟᱨ ᱮᱱᱠᱷᱟᱱ ᱟᱨ ᱱᱤᱭᱟᱹ ᱥᱮᱨᱢᱟ ᱱᱟᱦᱟᱜ 2025 ᱨᱮ ᱦᱟᱸᱜ ᱠᱚ ᱦᱩᱭ ᱨᱩᱣᱟᱹᱲ ᱦᱚᱪᱚᱭᱮᱫᱼᱟ᱾ ᱟᱨ ᱯᱩᱭᱞᱩ ᱨᱮ ᱦᱟᱸᱜ ᱠᱤᱱ ᱠᱷᱮᱞ ᱧᱟᱯᱟᱢᱟ ᱜᱟᱯᱟ ᱱᱚᱰᱮ 3ᱴᱟ ᱨᱮ᱾ ᱟᱨ ᱥᱴᱮᱥᱚᱱ ᱵᱟᱡᱟᱨ FC station ᱵᱟᱡᱟᱨ ᱟᱨ ᱩᱱᱤ ᱛᱩᱞᱩᱡ ᱥᱤᱠᱟᱹᱨᱤᱭᱟᱹ ᱱᱟᱦᱟᱜ, ᱟᱨ ᱩᱱᱤ ᱛᱩᱞᱩᱡ ᱥᱤᱠᱟᱹᱨᱤᱭᱟᱹ ᱦᱟᱸᱜ ᱥᱤᱨᱤᱥᱵᱚᱱᱤ FC ᱥᱤᱨᱤᱥᱵᱚᱱᱤ᱾ ᱟᱨ ᱥᱮᱠᱮᱱᱰ ᱢᱮᱪ ᱠᱤᱱ ᱠᱷᱮᱞ ᱧᱟᱯᱟᱢᱟ ᱢᱟ FC ᱩᱱᱤ ᱛᱩᱞᱩᱡ ᱦᱮᱯᱮᱨᱤᱭᱟᱹᱣ ᱟᱨ ᱰᱟᱠᱚᱭ FC᱾ Third ᱨᱮᱠᱤᱱ ᱠᱷᱮᱞ ᱧᱟᱯᱟᱢᱟ ᱢᱟ ᱛᱟᱨᱟᱬᱤ FC ᱩᱱᱤ ᱛᱩᱞᱩᱡ ᱥᱤᱠᱟᱹᱨᱤᱭᱟᱹ ᱦᱟᱸᱜ ᱯᱷᱨᱮᱱᱰᱥ ᱠᱞᱟᱵᱽ᱾ ᱟᱨ ᱯᱷᱳᱨᱛᱷ ᱨᱮᱠᱤᱱ ᱧᱟᱯᱟᱢᱟ ᱥᱩᱱᱤᱞ FC ᱩᱱᱤ ᱛᱩᱞᱩᱡ ᱥᱤᱠᱟᱹᱨᱤᱭᱟᱹ ᱥᱤᱝ ᱵᱨᱟᱫᱟᱨᱥ FC᱾ ᱜᱟᱯᱟ ᱫᱚ ᱦᱟᱸᱜ ᱤᱱᱟᱹᱜ ᱫᱚᱞ ᱠᱚ ᱠᱷᱮᱞ ᱧᱟᱯᱟᱢᱟ ᱦᱟᱸᱜ᱾ ᱟᱨ 8 ᱛᱟᱹᱨᱤᱠᱷ ᱨᱮᱱ ᱫᱚᱠᱚ ᱦᱩᱭᱩᱜ ᱠᱟᱱᱟ ᱦᱟᱸᱜ, ᱯᱩᱭᱞᱩ ᱨᱮᱠᱤᱱ ᱠᱷᱮᱞ ᱧᱟᱯᱟᱢᱟ ᱥᱯᱳᱨᱴᱥ ᱦᱳᱥᱴᱮᱞ, ᱢᱟᱱᱮ ᱵᱟᱹᱨᱯᱟᱫᱟ ᱥᱯᱳᱨᱴᱥ ᱦᱳᱥᱴᱮᱞ ᱜᱮ ᱯᱟᱞᱮ ᱦᱩᱭ ᱠᱚᱜᱼᱟ ᱦᱟᱸᱜ, ᱥᱯᱳᱨᱴᱥ ᱦᱳᱥᱴᱮᱞ ᱵᱷᱟᱨᱥᱮᱥ JDFC᱾ ᱟᱨ ᱩᱱᱠᱤᱱ ᱠᱤᱱ ᱠᱷᱮᱞᱟ ᱦᱟᱸᱜ ᱯᱩᱭᱞᱩ ᱨᱮ 8 ᱛᱟᱹᱨᱤᱠᱷ ᱦᱤᱞᱳᱜ᱾ ᱟᱨ ᱥᱮᱠᱮᱱᱰ ᱨᱮᱠᱤᱱ ᱠᱷᱮᱞ ᱧᱟᱯᱟᱢᱟ ᱦᱟᱸᱜ ᱵᱚᱨᱠᱚᱸᱰ FC ᱩᱱᱤ ᱛᱩᱞᱩᱡ ᱥᱤᱠᱟᱹᱨᱤᱭᱟᱹ ᱱᱚᱣᱟ ᱟᱰᱮᱯᱟᱥᱮ ᱦᱟᱭᱞᱟᱭᱤᱴ ᱴᱤᱢ ᱦᱟᱸᱜ ᱞᱚᱠᱷᱢᱤᱯᱚᱥᱤ᱾ ᱛᱷᱟᱨᱰ ᱨᱮᱠᱤᱱ ᱠᱷᱮᱞ ᱧᱟᱯᱟᱢᱟ ᱠᱤᱥᱟᱱ ᱵᱨᱟᱫᱟᱨᱥ FC ᱩᱱᱤ ᱛᱩᱞᱩᱡ ᱦᱮᱯᱮᱨᱤᱭᱟᱹ MP academy. ᱟᱨ ᱯᱷᱳᱨᱛᱷ ᱱᱟᱦᱟᱜ 8 ᱛᱟᱹᱨᱤᱠᱷ ᱨᱮᱱᱟᱜ ᱢᱩᱪᱟᱹᱫ ᱢᱮᱪ ᱦᱟᱸᱜ ᱠᱤᱱ ᱠᱷᱮᱞ ᱧᱟᱯᱟᱢᱟ ᱨᱩᱯᱥᱟ FC ᱩᱱᱤ ᱛᱩᱞᱩᱡ ᱥᱤᱠᱟᱹᱨᱤᱭᱟᱹ MTD FC᱾ ᱟᱨ ᱱᱩᱠᱩ ᱫᱚᱞ ᱦᱟᱸᱜ ᱠᱷᱮᱞ ᱧᱟᱯᱟᱢᱟ᱾ ᱱᱩᱠᱩ ᱵᱷᱤᱛᱤᱨ ᱠᱷᱚᱱᱟᱜ ᱦᱟᱸᱜ 8 ᱛᱟᱹᱨᱤᱠᱷ ᱨᱮᱱ ᱚᱠᱚᱭ ᱠᱳᱣᱟᱴᱟᱨ ᱯᱷᱟᱭᱱᱟᱞ ᱫᱷᱟᱹᱨᱤᱡ ᱦᱟᱸᱜ ᱠᱤᱱ ᱠᱷᱮᱞᱟ᱾ ᱠᱳᱣᱟᱴᱟᱨ ᱫᱷᱟᱹᱨᱤᱡ ᱜᱮ ᱠᱷᱮᱞ ᱫᱚ ᱦᱩᱭᱩᱜᱼᱟ ᱦᱟᱸᱜ᱾ ᱟᱨ ᱥᱮᱢᱤ ᱫᱚ ᱦᱟᱸᱜ 9 ᱛᱟᱹᱨᱤᱠᱷ 3 ᱵᱟᱡᱮ ᱠᱷᱚᱱ ᱦᱩᱭᱩᱜᱼᱟ᱾ ᱥᱮᱢᱤ ᱵᱟᱨᱭᱟ ᱠᱤᱱ ᱠᱷᱮᱞᱟ ᱟᱨ ᱯᱷᱟᱭᱱᱟᱞ᱾ ᱮᱱ ᱦᱤᱞᱳᱜ ᱫᱚ ᱯᱮᱭᱟ ᱢᱮᱪ ᱛᱟᱦᱮᱱᱟ᱾ ᱟᱨ ᱮᱱᱠᱷᱟᱱ ᱡᱟᱦᱟᱸᱭ ᱯᱷᱩᱴᱵᱚᱞ ᱧᱮᱧᱮᱞᱤᱭᱟᱹ ᱨᱩᱥᱤᱠᱟ ᱵᱚᱭᱦᱟ ᱠᱚ ᱡᱩᱫᱤ ᱱᱚᱣᱟ ᱟᱲᱮᱯᱟᱥᱮ ᱠᱚᱨᱮ ᱢᱮᱱᱟᱜ ᱯᱮ ᱛᱟᱵᱚᱣᱟ, ᱮᱱᱠᱷᱟᱱ ᱫᱚ ᱦᱮᱡ ᱥᱮᱴᱮᱨᱚᱜ ᱢᱟᱵᱚ᱾ ᱟᱨ ᱪᱮᱥᱴᱟ ᱦᱩᱭᱩᱜ ᱠᱟᱱᱟ ᱱᱟᱦᱟᱜ ᱟᱯᱱᱟᱨ ᱦᱚᱸ ᱥᱮᱴᱮᱨᱚᱜ ᱞᱟᱹᱜᱤᱫ ᱛᱮ᱾ ᱟᱨ ᱪᱮᱫ ᱪᱤᱠᱟᱹᱜ ᱠᱟᱱᱟ, ᱟᱨ ᱡᱟᱹᱥᱛᱤ ᱵᱟᱝ ᱵᱤᱞᱚᱢ ᱠᱟᱛᱮ ᱦᱟᱸᱜ ᱚᱲᱟᱜ ᱥᱮᱱ ᱨᱩᱣᱟᱹᱲ ᱦᱩᱭᱩᱜᱼᱟ᱾ ᱟᱨ ᱵᱩᱴ ᱠᱚ ᱦᱚᱸᱧ ᱠᱤᱨᱤᱧ ᱵᱟᱲᱟ ᱠᱮᱫ ᱜᱮᱭᱟ ᱤᱧ ᱦᱚᱸ, ᱨᱟᱱᱤᱝ ᱵᱩᱴ ᱠᱚ᱾ ᱟᱨ ᱱᱤᱛᱚᱜ 9 ᱵᱟᱡᱮ ᱜᱟᱱ ᱦᱩᱭ ᱜᱚᱫ ᱮᱱᱟ, 9:30 ᱵᱟᱡᱮ ᱜᱟᱱ ᱦᱩᱭᱮᱱᱟ᱾ ᱟᱨ ᱚᱲᱟᱜ ᱥᱮᱱ ᱨᱩᱣᱟᱹᱲ ᱦᱩᱭᱩᱜᱼᱟ᱾ ᱟᱨ ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟᱹ ᱨᱮᱜᱮ ᱛᱷᱩᱠᱟᱹᱢ ᱫᱚ ᱦᱩᱭᱮᱱᱟ᱾ ᱢᱟ ᱛᱚᱵᱮ, ᱡᱚᱦᱟᱨ᱾